ᱢᱟᱨᱟᱝ ᱫᱟ᱾ ᱦᱚᱸ᱾ ᱤᱧᱤᱡ ᱵᱟᱹᱦᱩ ᱫᱚ ᱮᱱ ᱦᱤᱞᱳᱜ ᱫᱚ ᱤᱧᱮ ᱠᱚᱭᱚᱜ ᱜᱚᱫ ᱠᱟᱹᱫᱤᱧ ᱛᱮ ᱨᱩᱣᱟᱹᱲ ᱛᱚᱨᱟ᱾ ᱦᱚᱸ᱾ ᱟᱫᱚ ᱥᱤᱢ ᱠᱟᱹᱡ ᱡᱚᱢᱮ ᱮᱢ ᱜᱚᱫ ᱟᱫ ᱠᱚᱣᱟ᱾ ᱟᱫᱚ ᱛᱮᱦᱮᱧ ᱟᱫᱚᱨ ᱧᱚᱜ ᱮᱫ ᱠᱚᱣᱟ, ᱮᱱ ᱦᱤᱞᱳᱜ ᱤᱧ ᱨᱚᱦᱮᱫ ᱧᱚᱜ ᱟᱠᱟᱫ ᱫᱚ ᱦᱟᱸᱜ ᱠᱟᱹᱡ ᱨᱚᱲ ᱵᱮᱥᱤ ᱟᱠᱟᱫᱼᱟ᱾ ᱦᱚᱸ᱾ ᱵᱟᱢ ᱧᱮᱞᱮᱫ ᱠᱚᱣᱟ᱾ ᱦᱳᱭ᱾ ᱟᱫᱚ ᱮᱢᱟᱫ ᱠᱚ ᱠᱷᱟᱱ ᱟᱫᱚ ᱪᱤᱠᱟᱹ ᱠᱮᱫᱟ ᱩᱱᱤ ᱫᱚ ᱩᱱᱠᱤᱱ ᱵᱟᱨᱭᱟ ᱥᱤᱢ ᱵᱩᱥᱟᱹᱜ ᱮ ᱦᱟᱛᱟᱣ ᱟᱠᱚ ᱠᱟᱱᱟ᱾ ᱤᱧ ᱵᱟᱵᱟ ᱪᱤᱠᱟᱹᱭᱟᱭ ᱭᱟ? ᱟᱹᱰᱤ ᱞᱚ᱾ ᱟᱫᱚ ᱵᱟᱱᱟᱨᱮ ᱯᱮᱴᱮᱨ ᱜᱚᱡ ᱠᱮᱫ ᱠᱤᱱᱟ᱾ ᱟᱫᱚ ᱤᱧ ᱠᱚᱭᱚᱜ ᱛᱷᱤᱨ ᱟᱠᱟᱫᱼᱟ᱾ ᱟᱫᱚ ᱵᱟᱱᱟᱨᱮ ᱯᱮᱴᱮᱨ ᱜᱚᱡ ᱠᱮᱫ ᱠᱤᱱ ᱛᱮ ᱨᱚ ᱠᱮᱫ ᱠᱤᱱᱟ᱾ ᱦᱚᱸ᱾ ᱟᱫᱚ ᱦᱟᱸᱜ ᱯᱩᱴᱩᱨ ᱠᱮᱫ ᱠᱤᱱᱟ, ᱜᱮᱫ ᱠᱮᱫ ᱠᱤᱱᱟᱭ᱾ ᱦᱚᱸ᱾ ᱟᱫᱚ ᱜᱮᱫ ᱠᱮᱫ ᱠᱤᱱ ᱛᱮ ᱥᱚᱲᱮᱭ ᱪᱚᱸᱫᱟᱭᱮᱫᱟ᱾ ᱟᱢ ᱫᱚ ᱵᱷᱩᱜᱟᱹᱜ ᱠᱷᱚᱱᱮᱢ ᱩᱭᱩᱝ ᱠᱟᱫᱟ? ᱟᱫᱚᱧ ᱢᱚᱱᱮᱭᱮᱫᱟ ᱵᱟᱭ ᱵᱟᱛᱟᱣᱟ, ᱱᱤᱛᱚᱜ ᱫᱚᱭ ᱡᱚᱢ ᱠᱤᱱ ᱜᱮᱭᱟ᱾ ᱟᱫᱚ ᱚᱱᱟᱛᱮ ᱠᱚᱭᱚᱜ ᱠᱟᱛᱮ ᱥᱚᱲᱮ ᱤᱥᱤᱱ ᱠᱮᱫᱟ, ᱦᱚᱸ᱾ ᱞᱚᱞᱚ ᱞᱚᱞᱚ ᱥᱚᱲᱮ, ᱦᱚᱸ᱾ ᱯᱟᱛᱲᱟ ᱠᱚᱭ ᱵᱟᱹᱴᱤ ᱜᱚᱫ ᱠᱮᱫ᱾ ᱮ ᱵᱟᱵᱟ ᱨᱮ᱾ ᱞᱩ ᱠᱟᱣᱱᱟᱭ᱾ ᱮᱠᱫᱚᱢ ᱩᱱ ᱫᱚ ᱥᱮᱫᱟᱭ ᱫᱚ ᱦᱟᱸᱜ ᱛᱟᱦᱮᱸ ᱠᱟᱱᱟ ᱤᱭᱟᱹ, ᱵᱚᱠᱟ᱾ ᱵᱚᱠᱟ ᱴᱟᱹᱵᱩ᱾ ᱦᱳᱭ, ᱚᱸᱰᱮ ᱫᱟᱜ ᱮ ᱥᱩᱨ ᱠᱟᱣᱱᱟ᱾ ᱦᱚᱸ᱾ ᱫᱟᱜ ᱮ ᱥᱩᱨ ᱠᱟᱣᱱ ᱛᱮ ᱟᱫᱚ ᱤᱭᱟᱹᱭᱮᱫᱟ᱾ ᱥᱚᱲᱮ ᱞᱚᱞᱚ ᱞᱚᱞᱚᱭ ᱞᱩ ᱠᱟᱣᱱᱟ᱾ ᱟᱪᱪᱷᱟ᱾ ᱟᱨ ᱚᱸᱰᱮ ᱡᱚᱢ ᱮᱫᱟᱭ᱾ ᱦᱚᱸ᱾ ᱟᱨ ᱞᱚᱜ ᱠᱟᱱ ᱠᱷᱟᱱ ᱚᱸᱰᱮ ᱪᱟᱵᱩ ᱫᱟᱜ ᱨᱮ ᱦᱟᱸᱜ ᱡᱚᱵᱮᱭᱮᱫ ᱛᱟᱭᱟ᱾ ᱡᱚᱵᱮᱭᱮᱫᱟ᱾ ᱟᱨᱚ ᱡᱚᱢᱮᱫ ᱜᱮ ᱩᱛᱟᱹᱨ ᱮᱫᱟ᱾ ᱢᱟᱱᱮ ᱤᱧ ᱦᱤᱡᱩᱜ ᱛᱟᱦᱮᱸ ᱚᱱᱟ